ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱱᱚᱜᱼᱚᱭ ᱱᱚᱝᱠᱟ ᱩᱭᱩ ᱵᱟᱲᱟ ᱟᱠᱟᱱᱟᱞᱮ ᱥᱮᱛᱟᱜ ᱠᱷᱚᱱ᱾ ᱟᱞᱮ ᱥᱮᱱ ᱫᱚ ᱡᱟᱹᱯᱩᱫ ᱮᱜᱼᱟᱭ, ᱱᱚᱜᱼᱚᱭ ᱨᱤᱢᱤᱞ ᱟᱠᱟᱫᱼᱟᱭ ᱯᱩᱨᱟᱹ᱾ ᱢᱤᱫᱴᱟᱝ ᱵᱟᱨᱭᱟ ᱫᱚ ᱧᱩᱨᱮᱫ ᱜᱮᱭᱟᱭ ᱫᱟᱜ, ᱮᱱᱛᱮ ᱨᱮᱦᱚᱸ᱾ ᱟᱨ ᱛᱮᱦᱮᱧ ᱢᱟ ᱥᱳᱢᱵᱟᱨ ᱠᱟᱱᱟ, ᱛᱮᱦᱮᱧ ᱢᱟ ᱦᱟᱴ ᱫᱤᱱ ᱠᱟᱱᱟ, ᱚᱱᱟ ᱵᱟᱠᱷᱨᱟ ᱛᱮ ᱛᱮᱦᱮᱧ ᱜᱚᱫ ᱵᱟᱲᱟ ᱦᱩᱭᱩᱜ ᱠᱟᱱᱟ ᱦᱟᱴ ᱵᱟᱠᱷᱨᱟ ᱛᱮ ᱵᱤᱞᱟᱹᱛᱤ ᱠᱚ, ᱵᱮᱸᱜᱟᱲ ᱠᱚ᱾ ᱵᱤᱞᱟᱹᱛᱤ ᱫᱚ ᱵᱟᱹᱪᱩᱜᱼᱟ, ᱵᱮᱸᱜᱟᱲ ᱜᱮ ᱱᱟᱦᱟᱜ ᱟᱨ ᱢᱟᱹᱨᱤᱪ᱾ ᱟᱨ ᱵᱟᱹᱵᱩ ᱥᱟᱞᱟᱜ ᱞᱤᱧ ᱦᱮᱡ ᱟᱠᱟᱱᱟ᱾ ᱮ ᱵᱟ, ᱡᱚᱦᱟᱨ ᱢᱮ᱾ ᱴᱚᱯᱨᱤ ᱟᱠᱟᱫᱮᱭᱟᱹᱧ, ᱨᱮᱭᱟᱲ ᱜᱮ ᱦᱚᱭᱮᱜᱼᱟ ᱚᱱᱟ ᱠᱷᱟᱹᱛᱤᱨ ᱛᱮ᱾ ᱟᱨ ᱥᱩᱭᱮᱴᱟᱨ ᱠᱚᱫᱚ ᱵᱟᱭ ᱦᱚᱨᱚᱜ ᱠᱟᱱᱟ᱾ ᱫᱟᱲᱮ ᱫᱷᱟᱨᱟ ᱜᱤᱫᱽᱨᱟᱹ ᱠᱟᱱ ᱛᱤᱧᱟᱹ, ᱦᱮᱸ ᱪᱮ ᱵᱟ? ᱪᱮᱫ ᱮᱢ ᱡᱚᱢᱮᱜᱼᱟ? ᱞᱟᱹᱭ ᱧᱚᱜ ᱢᱮ᱾ ᱜᱨᱮᱯ᱾ ᱜᱨᱮᱯ ᱯᱮ ᱡᱚᱢᱮᱜᱼᱟ? ᱫᱮᱠᱷᱟᱣ ᱧᱚᱜ ᱢᱮᱥᱮ, ᱪᱮᱫ ᱞᱮᱠᱟᱱ ᱜᱨᱮᱯᱥ? ᱟᱨ ᱵᱟᱹᱵᱩᱡ ᱵᱟᱵᱟ ᱫᱚ ᱪᱟᱞᱟᱣ ᱠᱟᱱᱟ ᱨᱟᱭᱨᱚᱝᱯᱩᱨ ᱥᱮᱫ᱾ ᱟᱨ ᱴᱮᱱᱴ ᱠᱚ ᱛᱟᱵᱚ ᱵᱚᱰᱜᱟᱸᱣ ᱠᱷᱚᱱ ᱵᱟᱞᱮ ᱟᱹᱜᱩ ᱟᱠᱟᱫᱼᱟ, ᱚᱱᱟ ᱠᱚ ᱟᱹᱜᱩ ᱛᱚᱨᱟᱭᱟ ᱱᱟᱦᱟᱜ᱾ ᱟᱨ ᱪᱮᱫ ᱠᱚᱪᱚ ᱚᱱᱠᱟ ᱜᱮ ᱞᱟᱹᱠᱛᱤ ᱨᱮ ᱥᱮᱱ ᱟᱠᱟᱱᱟ᱾ ᱟᱨ ᱪᱮᱫ ᱞᱮᱠᱟ ᱵᱩᱨᱩ ᱠᱚ ᱧᱮᱞᱚᱜ ᱠᱟᱱᱟ, ᱯᱩᱨᱟᱹ ᱦᱟᱹᱨᱭᱟᱹᱲ ᱜᱮ᱾ ᱟᱨ ᱥᱮᱨᱢᱟ ᱫᱚ ᱯᱩᱨᱟᱹ ᱨᱤᱢᱤᱞ ᱛᱮ ᱧᱩᱛ ᱪᱟᱵᱟ ᱟᱠᱟᱫᱼᱟᱭ᱾ ᱢᱤᱫᱴᱟᱜ ᱵᱟᱨᱭᱟ ᱫᱟᱜ ᱧᱩᱨᱮᱫ ᱜᱮᱭᱟᱭ᱾ ᱛᱚ ᱞᱚᱜᱚᱱ ᱞᱚᱜᱚᱱ ᱛᱮᱦᱮᱧ ᱫᱚ ᱵᱮᱸᱜᱟᱲ ᱠᱚᱫᱚ ᱩᱱᱟᱹᱜ ᱫᱚ ᱱᱟᱦᱟᱜ ᱵᱟᱭ ᱚᱰᱚᱠᱚᱜᱼᱟ, ᱠᱚᱢ ᱫᱷᱟᱨᱟ ᱜᱮ ᱚᱰᱚᱠᱚᱜᱼᱟ᱾ ᱟᱨ ᱫᱚᱲᱦᱟ ᱵᱟᱦᱟᱜ ᱠᱟᱱᱟ᱾ ᱟᱨ ᱢᱟᱹᱨᱤᱪ ᱱᱟᱦᱟᱜ ᱢᱤᱫ ᱠᱷᱟᱹᱧᱪᱤ ᱜᱟᱱ ᱞᱤᱧ ᱜᱚᱫᱟ᱾ ᱠᱤᱞᱳ ᱦᱤᱥᱟᱹᱵ ᱠᱚ ᱯᱟᱹᱨᱠᱟᱹᱣᱮᱱᱟ ᱛᱟᱵᱚ, ᱠᱤᱞᱳ ᱦᱤᱥᱟᱹᱵ ᱠᱚ ᱤᱫᱤᱭᱮᱜᱼᱟ ᱢᱟᱹᱨᱤᱪ ᱦᱚᱸ, ᱚᱱᱟᱛᱮ ᱱᱟᱦᱟᱜ ᱪᱟᱵᱟᱜ ᱠᱟᱱ ᱜᱮᱭᱟ᱾ ᱟᱨ ᱵᱮᱸᱜᱟᱲ ᱫᱚ ᱠᱚᱢ ᱫᱷᱟᱨᱟ ᱱᱟᱦᱟᱜ ᱚᱰᱚᱠᱚᱜᱼᱟ, ᱡᱟᱦᱟᱸ ᱛᱤᱱᱟᱹᱜ ᱜᱮ ᱚᱰᱚᱠᱚᱜᱼᱟ ᱤᱱᱟᱹᱜ ᱵᱚ ᱤᱫᱤᱭᱟ᱾ ᱟᱨ ᱱᱟᱦᱟᱜ ᱱᱚᱜᱼᱚᱭ ᱱᱚᱰᱮ ᱟᱲᱟᱜ ᱢᱮᱱᱟᱜᱼᱟ, ᱠᱷᱚᱲᱚᱢ ᱟᱲᱟᱜ, ᱚᱱᱟ ᱦᱚᱸ ᱱᱟᱦᱟᱜ ᱤᱫᱤ ᱛᱚᱨᱟ ᱧᱚᱜ ᱦᱩᱭᱩᱜᱼᱟ᱾ ᱪᱤᱞᱤ? ᱚᱠᱟᱨᱮ? ᱪᱤᱞᱤ ᱵᱤᱧ ᱮ ᱧᱮᱞ ᱧᱟᱢ ᱠᱟᱫᱟ ᱵᱟᱹᱵᱩ? ᱩᱠᱩᱨᱤᱡ? ᱢᱟᱹᱨᱤᱪ ᱠᱟᱱᱟ ᱦᱚᱯᱚᱱ᱾ ᱦᱳᱭ᱾ ᱪᱚᱞᱚ ᱜᱚᱫ ᱞᱮᱜᱮ ᱞᱟᱝ, ᱪᱚᱞᱚ ᱜᱚᱫᱟᱞᱟᱝ, ᱫᱟᱜ ᱦᱤᱡᱩᱜ ᱠᱟᱱᱟ᱾ ᱪᱚᱞᱚ ᱵᱟ, ᱴᱷᱤᱠ ᱜᱮᱭᱟ, ᱜᱚᱫ ᱞᱮᱜᱮ ᱞᱤᱧ᱾ ᱛᱤᱱᱟᱹᱜ ᱱᱟᱜ ᱞᱤᱧ ᱜᱚᱫ ᱧᱟᱢᱮᱜᱼᱟ, ᱛᱮᱦᱮᱧ ᱫᱚ ᱱᱟᱜ ᱰᱷᱮᱨ ᱫᱚ ᱱᱟᱜ ᱵᱟᱭ ᱚᱰᱚᱠᱚᱜᱼᱟ, ᱮᱱᱛᱮ ᱨᱮᱦᱚᱸ ᱡᱟᱦᱟᱸ ᱛᱤᱱᱟᱹᱜ ᱱᱟᱜ ᱦᱩᱭᱩᱜᱼᱟ, ᱦᱟᱴ ᱨᱮ ᱡᱟᱭᱜᱟ ᱟᱢᱮᱴ ᱞᱮᱠᱟ ᱨᱮᱦᱚᱸ ᱥᱮᱱ ᱦᱩᱭᱩᱜᱼᱟ᱾ ᱟᱨ ᱜᱚᱫ ᱵᱟᱲᱟ ᱠᱚᱫᱚ ᱦᱩᱭᱱᱟ ᱛᱟᱵᱚ ᱚᱲᱯᱚ ᱥᱚᱲᱯᱚ ᱛᱮᱦᱮᱧ ᱫᱚ᱾ ᱪᱮᱫ ᱛᱟᱞᱟᱝ ᱫᱩᱣᱟᱹᱨ ᱨᱮᱫᱚ ᱛᱤᱸᱜᱩᱭᱮᱱᱟᱢ? ᱧᱤᱨᱟᱹᱧ ᱪᱮᱫ ᱞᱮᱠᱟᱢ ᱵᱩᱡᱷᱟᱹᱣᱮᱫᱼᱟ? ᱵᱟᱝ᱾ ᱧᱤᱨᱟᱹᱧ᱾ ᱦᱮᱸ᱾ ᱫᱩᱣᱟᱹᱨ ᱨᱮ ᱪᱮᱫᱟᱜ ᱮᱢ ᱛᱤᱸᱜᱩᱱ ᱠᱟᱱᱟ? ᱧᱤᱨ ᱟᱠᱚ ᱵᱟᱹᱦᱩ ᱠᱚ᱾ ᱥᱟᱹᱨᱤ ᱜᱮ, ᱧᱤᱨ ᱩᱛᱟᱹᱨ ᱠᱟᱹᱱᱟᱹᱧ, ᱦᱳᱭ᱾ ᱫᱟᱫᱟ, ᱟᱨ ᱢᱤᱫᱴᱟᱝ ᱟᱹᱜᱩᱣᱟᱭ ᱢᱮ, ᱦᱳᱭ᱾ ᱦᱟᱲᱟᱢᱵᱟ ᱫᱚ ᱱᱮᱛᱟᱨ ᱫᱚ ᱛᱟᱵᱮᱱᱮ ᱡᱚᱢᱮᱜᱼᱟ, ᱛᱟᱵᱮᱱ ᱟᱨ ᱪᱤᱱᱤ᱾ ᱛᱮᱦᱮᱧ ᱫᱚ ᱵᱟᱞᱮ ᱩᱢᱮ ᱠᱟᱱᱟ, ᱯᱟᱜᱚ ᱵᱮᱥ ᱵᱟᱹᱱᱩᱜ ᱛᱮ, ᱨᱮᱭᱟᱲ ᱜᱮ ᱵᱩᱡᱷᱟᱹᱜ ᱠᱟᱱᱟ ᱚᱱᱟᱛᱮ᱾ ᱩᱢ ᱮᱱᱟᱢ? ᱵᱟᱭ ᱩᱢᱩᱜ ᱠᱟᱱᱟ᱾ ᱵᱟᱢ ᱩᱢᱩᱜᱼᱟ? ᱩᱢᱩᱜ ᱟᱹᱧ ᱦᱟᱸᱜ᱾ ᱪᱮᱫ ᱠᱷᱟᱹᱛᱤᱨ? ᱚᱱᱟ ᱠᱷᱟᱹᱛᱤᱨ᱾ ᱪᱮᱫ ᱥᱟᱵᱚᱱᱮᱢ ᱞᱟᱜᱟᱣᱮᱜᱼᱟ? ᱚᱡᱚᱜ ᱥᱟᱵᱚᱱ᱾ ᱚᱡᱚᱜ ᱥᱟᱵᱚᱱ ᱜᱮ? ᱮᱥᱮᱞᱚᱜ ᱜᱤᱧ ᱧᱮᱞᱮᱫ ᱢᱮ ᱫᱚ᱾ ᱟᱫᱚ? ᱪᱮᱫ ᱥᱟᱵᱚᱱ ᱠᱚᱪᱚ ᱚᱡᱚᱜᱮᱜᱼᱟ ᱢᱟᱪᱮ? ᱥᱟᱹᱨᱤ ᱜᱮ? ᱫᱚᱠᱟᱱ ᱫᱚ ᱱᱚᱜᱼᱚᱭ ᱱᱚᱝᱠᱟ ᱞᱮ ᱡᱷᱤᱡ ᱟᱠᱟᱜᱼᱟ᱾ ᱯᱷᱩᱞ ᱫᱚ ᱵᱟᱞᱮ ᱡᱷᱤᱡ ᱟᱠᱟᱜᱼᱟ᱾ ᱟᱨ ᱢᱤᱫ ᱰᱚᱸᱰᱮᱠ ᱠᱷᱟᱱ ᱫᱚ ᱯᱩᱨᱟᱹ ᱵᱷᱤᱲᱟᱹᱣ ᱠᱟᱜᱼᱟ ᱞᱮ᱾ ᱯᱩᱥᱤ ᱵᱚᱞᱚᱱ ᱠᱟᱱᱟᱭ, ᱡᱚᱢᱮᱜᱼᱟᱭ᱾ ᱢᱤᱠᱥᱪᱟᱨ ᱵᱤᱥᱠᱩᱴ ᱡᱚᱢᱮ ᱯᱟᱹᱨᱠᱟᱹᱣ ᱟᱠᱟᱱᱟ᱾ ᱟᱨ ᱵᱟᱹᱵᱩ ᱟᱡ ᱵᱟᱵᱟ ᱫᱚ ᱟᱹᱜᱩ ᱠᱮᱜᱼᱟᱭ, ᱦᱮᱡ ᱮᱱᱟᱭ ᱵᱚᱰᱜᱟᱸᱣ ᱠᱷᱚᱱ ᱢᱟᱫ, ᱡᱟᱦᱟᱸ ᱴᱮᱱᱴ ᱵᱮᱱᱟᱣ ᱵᱟᱠᱷᱨᱟ ᱤᱫᱤ ᱞᱮᱱᱟ ᱛᱟᱦᱮᱱᱚᱜ, ᱛᱮᱦᱮᱧ ᱫᱚᱭ ᱚᱪᱚᱜ ᱟᱹᱜᱩ ᱠᱮᱜᱼᱟ᱾ ᱮᱠᱞᱟ ᱛᱮᱜᱮ ᱪᱮ ᱜᱚ? ᱥᱟᱹᱨᱤ? ᱱᱚᱜᱼᱚ ᱱᱚᱝᱠᱟ ᱴᱮᱱᱴ ᱵᱟᱞᱟ ᱫᱚ ᱯᱤᱞᱟ ᱠᱚ ᱦᱤᱡᱩᱜ ᱠᱟᱱ, ᱱᱤᱡᱮ ᱦᱟᱴᱟᱜ ᱢᱮ᱾ ᱚᱱᱠᱟ ᱜᱮ᱾ ᱵᱟᱠᱷᱟᱱ ᱵᱟᱭ ᱜᱟᱱᱚᱜ ᱛᱟᱵᱚᱱ᱾ ᱛᱤᱨᱤᱞ ᱫᱟᱨᱮ ᱫᱚ, ᱛᱤᱨᱤᱞ ᱥᱟᱠᱟᱢ ᱥᱟᱜᱮᱱᱚᱜ ᱠᱟᱱᱟ ᱱᱮᱛᱟᱨ᱾ ᱵᱟᱭ ᱥᱚᱦᱚᱡᱟ ᱛᱟᱵᱚᱱ ᱴᱮᱱᱴ ᱵᱟᱞᱟ ᱦᱚᱸ᱾ ᱵᱟᱝ ᱪᱮ ᱜᱚ? ᱦᱮᱸ? ᱴᱮᱱᱴ ᱵᱟᱞᱟ ᱦᱚᱸ ᱵᱟᱭ ᱥᱚᱦᱚᱡᱟ, ᱚᱱᱟ ᱛᱮᱜᱮ ᱰᱷᱮᱨ ᱰᱷᱮᱨ ᱯᱚᱭᱥᱟ ᱞᱮ ᱤᱫᱤᱭᱟ᱾ ᱦᱳᱭ᱾ ᱢᱟᱹᱞᱤᱠ ᱦᱚᱸ ᱢᱟᱹᱞᱤᱠ ᱠᱷᱟᱴᱟᱣ ᱦᱩᱭᱩᱜᱼᱟ᱾ ᱛᱤᱨᱤᱞ ᱟᱹᱣᱨᱤ ᱠᱚ ᱵᱤᱞᱤᱜ ᱛᱮ? ᱮᱦᱚᱵ ᱟᱠᱟᱱᱟ ᱠᱚ ᱯᱟᱞᱮ ᱢᱤᱫᱴᱟᱝ ᱵᱟᱨᱭᱟ᱾ ᱛᱤᱨᱤᱞ ᱵᱤᱞᱤᱜ ᱠᱟᱱᱟ, ᱥᱟᱠᱟᱢ ᱥᱟᱜᱮᱱᱚᱜ ᱠᱟᱱᱟ᱾ ᱪᱮᱫ ᱥᱤᱥᱴᱮᱢ ᱱᱚᱣᱟ ᱫᱚ? ᱚᱱᱠᱟᱱ ᱜᱮᱭᱟ᱾ ᱪᱮᱫ ᱠᱚᱢ ᱟᱹᱜᱩ ᱛᱚᱨᱟ ᱟᱠᱟᱫᱼᱟ? ᱪᱮᱫ ᱦᱚᱸ ᱵᱟᱹᱪᱩᱜᱼᱟ, ᱠᱷᱟᱹᱞᱤ ᱦᱮ᱾ ᱢᱮᱨᱚᱢ ᱠᱚ ᱨᱩᱣᱟᱹᱲ ᱦᱤᱡᱩᱜ ᱠᱟᱱᱟ, ᱧᱮᱞ ᱠᱚᱯᱮ ᱛᱟᱵᱚ᱾ ᱟᱭᱳᱭ ᱞᱟᱜᱟ ᱞᱮᱫ ᱠᱚᱣᱟ ᱦᱟᱱᱛᱮ, ᱡᱚᱢ ᱵᱟᱲᱟᱭᱟᱠᱚ ᱢᱮᱱᱛᱮ, ᱡᱚᱛᱚ ᱨᱮᱞᱟᱣ ᱦᱤᱡᱩᱜ ᱠᱟᱱᱟ ᱠᱚ ᱚᱲᱟᱜ ᱛᱮ᱾ ᱪᱩᱢᱵᱩᱲᱤ ᱢᱮᱨᱚᱢ ᱛᱮ ᱚᱲᱟᱜ ᱨᱮ ᱦᱟᱱᱟ ᱠᱚ ᱯᱟᱱᱛᱮᱭᱟ, ᱱᱟᱣᱟ ᱠᱚ ᱯᱟᱱᱛᱮᱭᱟ᱾ ᱟᱨ ᱦᱚᱯᱚᱱ ᱫᱚ ᱚᱠᱟᱨᱮ ᱢᱮᱱᱟᱭᱟ? ᱱᱚᱰᱮ ᱜᱟᱹᱰᱤ ᱞᱟᱜᱟᱭᱮᱜᱼᱟᱭ᱾ ᱢᱟᱥᱮ ᱞᱟᱜᱟᱣ ᱢᱮ, ᱵᱨᱩᱝ ᱵᱨᱩᱝ ᱜᱚᱫ ᱢᱮ᱾ ᱟᱨ ᱩᱢ ᱵᱟᱲᱟ ᱠᱚ ᱦᱩᱭᱱᱟ ᱛᱟᱵᱚ᱾ ᱛᱮᱦᱮᱧ ᱫᱚ ᱨᱮᱭᱟᱲ ᱨᱮᱭᱟᱲ ᱦᱩᱭᱱᱟ, ᱡᱚᱵᱚᱨᱫᱚᱥᱛᱤ ᱫᱷᱟᱨᱟ᱾ ᱚᱱᱟ ᱛᱟᱨᱟ ᱢᱤᱫᱴᱮᱡ ᱪᱩᱢᱵᱩᱲᱤ ᱯᱩᱥᱤ ᱪᱷᱩᱴᱟᱹᱣ ᱟᱠᱟᱱᱟ᱾ ᱩᱛᱩ ᱵᱟᱭ ᱠᱩᱥᱤᱭᱟᱜ ᱠᱟᱱᱟ᱾ ᱮᱠᱪᱩᱭᱮᱞᱤ ᱛᱮᱦᱮᱧ ᱫᱚᱞᱮ ᱩᱛᱩ ᱟᱠᱟᱫᱼᱟ ᱩᱞ ᱨᱚᱦᱚᱲ, ᱟᱨ ᱪᱮᱫ ᱦᱚᱸ ᱵᱟᱝᱟ᱾ ᱚᱱᱟᱛᱮ ᱩᱞ ᱨᱚᱦᱚᱲ ᱢᱟᱱᱮ ᱡᱚᱡᱚᱣᱟᱜ ᱵᱟᱭ ᱠᱩᱥᱤᱭᱟᱜᱼᱟ᱾ ᱦᱮᱸ ᱥᱮ ᱵᱟᱝ? ᱪᱮᱫ ᱮᱢ ᱩᱛᱩ ᱡᱚᱝ ᱠᱟᱱᱟ? ᱟᱹᱲᱩ᱾ ᱟᱹᱲᱩ ᱵᱷᱟᱡᱟᱭᱮᱫᱼᱟᱭ᱾ ᱚᱱᱛᱮ ᱨᱮᱜᱮ ᱟᱞᱮᱭᱟᱜ ᱠᱤᱪᱮᱱ ᱫᱚ ᱱᱚᱰᱮ ᱜᱮ ᱫᱩᱣᱟᱹᱨ ᱥᱩᱨ ᱨᱮ᱾ ᱪᱤᱠᱮᱱ ᱫᱚ ᱵᱟᱝ, ᱠᱤᱪᱮᱱ᱾ ᱵᱟᱹᱵᱩ ᱫᱚ? ᱵᱟᱵᱟ ᱨᱮ, ᱢᱤᱥᱛᱨᱤ! ᱵᱟᱵᱟ ᱨᱮ, ᱧᱮᱞᱮ ᱢᱮᱛᱟᱢ᱾ ᱚ, ᱥᱤᱞᱟᱹᱭ ᱟᱢᱟᱭ ᱱᱟᱦᱟᱜ ᱱᱩᱭ ᱫᱚ᱾ ᱴᱮᱞᱟᱨ ᱵᱟᱞᱟᱭ ᱵᱮᱱᱟᱜ ᱠᱟᱱᱟ᱾ ᱟᱨ ᱧᱮᱞᱮ ᱯᱮ, ᱠᱟᱨᱱᱟᱢᱟ᱾ ᱚᱸᱰᱮ ᱯᱩᱨᱟᱹ ᱞᱟᱛᱟᱨ ᱥᱮᱫ ᱫᱚ ᱵᱟᱹᱧ ᱫᱮᱠᱷᱟᱭᱟ, ᱯᱮᱱᱴ ᱵᱟᱭ ᱦᱚᱨᱚᱜ ᱟᱠᱟᱫᱼᱟᱭ ᱵᱚᱫᱢᱟᱥ᱾ ᱟᱨ ᱚᱸᱰᱮ ᱢᱟ ᱵᱟᱡᱟᱜᱼᱟ ᱫᱚ᱾ ᱦᱤᱡᱩᱜ ᱢᱮ, ᱫᱮᱞᱟ, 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 ᱵᱟᱵᱟ ᱟᱹᱞᱩ ᱵᱷᱟᱡᱟᱭᱮᱫᱼᱟᱭ, ᱫᱟᱠᱟ ᱡᱚᱢ ᱵᱤᱱ᱾ ᱢᱟ ᱜᱚ, ᱵᱟᱝᱟᱜ ᱠᱟᱱᱟᱭ᱾ ᱫᱩ ᱟᱢ ᱜᱮ᱾ ᱪᱮᱫ ᱞᱮᱠᱟ ᱨᱮᱭᱟᱲ ᱜᱮ ᱦᱚᱭᱮᱜᱼᱟ᱾ ᱟᱹᱞᱩ ᱵᱷᱟᱡᱟ᱾ ᱥᱮᱭᱟ ᱥᱮᱭᱟ ᱟᱹᱞᱩ ᱠᱚᱫᱚ ᱵᱮᱥ ᱵᱮᱥ ᱟᱹᱞᱩ ᱠᱚ᱾ ᱱᱚᱰᱮ ᱫᱚ ᱚᱠᱚᱭ ᱟᱹᱠᱤᱱ ᱛᱮᱜᱮ ᱠᱤᱱ ᱧᱩᱨ ᱟᱠᱟᱜᱼᱟ? ᱟᱹᱵᱤᱱ ᱯᱟᱨᱣᱟ ᱫᱚ ᱵᱟᱹᱵᱤᱱ ᱜᱟᱱᱚᱜᱼᱟ᱾ ᱮᱜᱳ, ᱱᱚᱣᱟ ᱥᱟᱠᱟᱢ ᱢᱟ ᱨᱚᱦᱚᱲᱚᱜ ᱠᱟᱱ ᱫᱚ᱾ ᱟᱞᱮ ᱫᱚ ᱢᱮᱱᱟᱞᱮ ᱱᱚᱣᱟ ᱫᱚ ᱠᱷᱟᱹᱧᱪᱤ, ᱚᱠᱟ ᱥᱮᱫ ᱫᱚ ᱢᱮᱱᱟ ᱠᱚ ᱴᱷᱮᱠᱟ᱾ ᱮᱱᱠᱷᱟᱱ ᱟᱞᱮ ᱫᱚ ᱢᱮᱱᱟᱞᱮ ᱠᱷᱟᱹᱧᱪᱤ᱾ ᱢᱤᱫ ᱠᱷᱟᱹᱧᱪᱤ ᱥᱟᱠᱟᱢ ᱛᱟᱵᱚ ᱢᱮᱱᱟᱜᱼᱟ, ᱨᱚᱦᱚᱲ ᱟᱞᱮ ᱠᱷᱟᱹᱧᱪᱤ ᱨᱮᱜᱮ᱾ ᱟᱨ ᱱᱤᱛᱚᱜ ᱴᱟᱭᱤᱢ ᱥᱟᱰᱮ ᱠᱟᱱᱟ ᱛᱟᱵᱚ 4ᱴᱟ, ᱟᱨ ᱱᱤᱛᱚᱝ ᱫᱚᱞᱮ ᱚᱰᱚᱠ ᱮᱱᱟ ᱦᱟᱴ ᱛᱮ᱾ ᱞᱳᱰᱤᱝ ᱠᱚᱫᱚ ᱦᱩᱭ ᱟᱠᱟᱱᱟ, ᱵᱟᱹᱵᱩ ᱦᱚᱸ ᱞᱳᱰᱤᱝ ᱟᱠᱟᱱᱟ, ᱩᱱᱤ ᱨᱟᱜᱮᱜᱼᱟ᱾ ᱫᱮ, ᱪᱤᱠᱟᱹᱭᱮᱱᱟ? ᱪᱤᱠᱟᱹᱭᱮᱱᱟ? ᱚ ᱵᱟᱝ, ᱟᱞᱚᱢ ᱨᱟᱜᱟ, ᱟᱞᱚᱢ ᱨᱟᱜᱟ᱾ ᱪᱚᱞᱚ ᱵᱚᱱ ᱦᱟᱴ ᱵᱚ ᱪᱟᱞᱟᱣ ᱞᱮᱱ ᱜᱮ ᱛᱚᱵᱮ᱾ ᱛᱮᱦᱮᱧ ᱫᱚ ᱛᱟᱵᱚᱱ ᱦᱟᱸᱜ ᱫᱚᱥᱟᱨ ᱫᱤᱱ ᱠᱟᱱᱟ ᱟᱨ ᱥᱟᱰᱮ ᱠᱟᱱᱟ 10ᱴᱟ᱾ ᱟᱨ ᱦᱚᱞᱟ ᱵᱷᱤᱰᱤᱭᱳ ᱵᱟᱞᱮ ᱠᱚᱱᱴᱤᱱᱤᱭᱩ ᱞᱮᱜᱼᱟ ᱛᱟᱵᱚ, ᱦᱟᱴ ᱨᱮᱜᱮ ᱞᱮ ᱵᱟᱥᱟ ᱦᱚᱪᱚ ᱠᱮᱜᱼᱟ᱾ ᱮᱠᱪᱩᱭᱮᱞᱤ ᱦᱚᱞᱟ ᱢᱟ ᱠᱚᱢ ᱫᱷᱟᱨᱟ ᱜᱮ ᱤᱫᱤ ᱦᱩᱭ ᱞᱮᱱᱟ ᱛᱟᱦᱮᱱᱚᱜ, ᱮᱱᱛᱮ ᱨᱮᱦᱚᱸ ᱦᱳᱭ ᱤᱱᱠᱟᱹ ᱫᱚ ᱟᱬᱜᱟᱛ ᱨᱮᱜᱮ ᱪᱟᱵᱟ ᱵᱟᱲᱟ ᱠᱮᱜᱼᱟ ᱞᱤᱧ᱾ ᱟᱨ ᱠᱟᱨᱩᱞᱟ ᱠᱚᱦᱚᱸ, ᱪᱮᱫ ᱠᱚ ᱢᱮᱱᱟ, ᱠᱤᱞᱳ ᱥᱤᱥᱴᱮᱢ ᱫᱚ ᱵᱟᱹᱞᱤᱧ ᱟᱹᱠᱷᱨᱤᱧ ᱠᱮᱜᱼᱟ, ᱡᱩᱲᱩ ᱥᱤᱥᱴᱮᱢ ᱞᱤᱧ ᱟᱹᱠᱷᱨᱤᱧ ᱠᱮᱜᱼᱟ᱾ ᱦᱚᱞᱟ ᱫᱚ ᱡᱚᱛᱚᱣᱟᱜ ᱜᱮ ᱡᱩᱲᱩ ᱥᱤᱥᱴᱮᱢ ᱞᱤᱧ ᱟᱹᱠᱷᱨᱤᱧ ᱠᱮᱜᱼᱟ᱾ ᱟᱨ ᱵᱮᱸᱜᱟᱲ ᱢᱟ ᱛᱟᱵᱚ ᱠᱚᱢ ᱫᱷᱟᱨᱟ ᱜᱮ ᱚᱰᱚᱠ ᱞᱮᱱᱟ, ᱚᱱᱟ ᱫᱚ ᱨᱟᱭᱠᱚᱨᱤ ᱪᱟᱵᱟᱭᱮᱱᱟ ᱟᱨ ᱵᱤᱞᱟᱹᱛᱤ ᱠᱚᱢᱟ ᱵᱟᱹᱱᱩᱜᱼᱟ᱾ ᱟᱨ ᱦᱟᱴ ᱠᱷᱚᱱ ᱨᱩᱣᱟᱹᱲ ᱠᱟᱛᱮᱱ ᱛᱟᱵᱚ ᱯᱮᱥᱮᱱᱴ, ᱫᱤᱱ ᱜᱤᱧ ᱯᱮᱥᱮᱱᱴ ᱧᱚᱜᱚᱜ ᱠᱟᱱᱟ ᱱᱤᱭᱟᱹ ᱵᱟᱨᱥᱤᱧ᱾ ᱟᱨ ᱯᱮᱥᱮᱱᱴ ᱮᱱᱠᱷᱟᱱᱤᱧ ᱜᱤᱛᱤᱡ ᱮᱱᱟᱹᱧ ᱟᱨ ᱤᱧ ᱵᱷᱤᱰᱤᱭᱳ ᱵᱟᱹᱧ ᱵᱮᱱᱟᱣ ᱠᱮᱫ ᱠᱷᱟᱱ ᱵᱟᱹᱵᱩ ᱟᱡ ᱵᱟᱵᱟ ᱦᱚᱸ ᱵᱟᱭ ᱵᱮᱱᱟᱣ ᱞᱮᱜᱼᱟ᱾ ᱟᱨ ᱫᱟᱠᱟ ᱠᱚ ᱡᱚᱢ ᱵᱟᱲᱟ ᱠᱟᱛᱮᱫ, ᱨᱟᱱ ᱠᱚ ᱡᱚᱢ ᱵᱟᱲᱟ ᱠᱟᱛᱮᱫ ᱡᱟᱹᱯᱤᱫ ᱦᱩᱭᱱᱟ᱾ ᱟᱨ ᱥᱮᱛᱟᱜ ᱵᱮᱨᱮᱫ ᱠᱟᱛᱮᱫ ᱢᱟ ᱡᱚᱜ ᱵᱟᱲᱟ ᱪᱟᱵᱟ, ᱢᱟᱱᱮ ᱡᱚᱜ ᱵᱟᱲᱟ ᱠᱟᱹᱢᱤ ᱠᱚ ᱦᱩᱭᱱᱟ᱾ ᱟᱨ ᱵᱟᱹᱵᱩ ᱟᱡ ᱵᱟᱵᱟ ᱫᱚ ᱪᱟᱞᱟᱣ ᱟᱠᱟᱱᱟᱭ ᱛᱟᱵᱚ ᱟᱥᱱᱟ, ᱡᱟᱦᱟᱸ ᱨᱮ ᱱᱟᱦᱟᱜ ᱴᱮᱱᱴ ᱵᱮᱱᱟᱣ ᱞᱮᱜᱼᱟ ᱠᱚ, ᱚᱸᱰᱮ ᱚᱪᱚᱜᱮᱜᱼᱟ ᱠᱚ ᱛᱮᱦᱮᱧ ᱫᱚ᱾ ᱟᱨ ᱵᱟᱹᱵᱩ ᱟᱡ ᱵᱟᱵᱟᱧ ᱢᱮᱱᱮᱫᱼᱟ, ᱵᱟᱹᱵᱩ ᱫᱚ ᱪᱟᱞᱟᱣ ᱟᱠᱟᱱᱟᱭ ᱵᱟᱵᱟ ᱥᱟᱶ ᱥᱠᱩᱞ᱾ ᱟᱨ ᱟᱭᱳ ᱛᱟᱹᱠᱤᱱ ᱫᱚ ᱩᱢᱩᱜ ᱪᱟᱞᱟᱣ ᱠᱟᱱᱟ ᱠᱤᱱ᱾ ᱟᱨ ᱤᱧ ᱫᱚᱧ ᱩᱢ ᱮᱱᱟ ᱛᱟᱵᱚ᱾ ᱟᱨ ᱫᱟᱠᱟ ᱠᱚᱫᱚ ᱱᱟᱦᱟᱜ ᱟᱹᱣᱨᱤᱧ ᱡᱚᱢᱟ᱾ ᱟᱹᱠᱤᱱ ᱫᱚ ᱱᱟᱦᱟᱜ ᱵᱟᱹᱧ ᱛᱟᱺᱜᱤ ᱠᱤᱱᱟ, ᱵᱟᱹᱵᱩ ᱟᱡ ᱵᱟᱵᱟ ᱫᱚ᱾ ᱤᱧ ᱫᱚ ᱡᱚᱢ ᱢᱟᱲᱟᱝ ᱟᱹᱧ, ᱨᱮᱸᱜᱮᱡ ᱤᱧ ᱠᱟᱱᱟ ᱛᱟᱵᱚ᱾ ᱟᱨ ᱛᱮᱦᱮᱧ ᱫᱚ ᱞᱮᱴᱨᱤᱱ ᱥᱟᱯᱷᱟ ᱫᱟᱭᱤᱛᱛᱚ ᱛᱟᱦᱮᱸ ᱠᱟᱱᱟ ᱛᱟᱦᱮᱱᱚᱜ, ᱚᱱᱟᱛᱮ ᱥᱟᱯᱷᱟ ᱠᱮᱜᱼᱟᱹᱧ ᱟᱨᱤᱧ ᱩᱢ ᱛᱚᱨᱟᱭᱮᱱᱟ᱾ ᱟᱨ ᱦᱚᱞᱟ ᱛᱟᱵᱚ ᱡᱟᱹᱯᱩᱫ ᱡᱟᱹᱯᱩᱫ ᱵᱩᱡᱷᱟᱹᱜ ᱠᱟᱱ ᱛᱟᱦᱮᱸᱫ, ᱛᱮᱦᱮᱧ ᱫᱚ ᱟᱨᱦᱚᱸ ᱪᱟᱴ ᱪᱟᱴ ᱥᱤᱛᱩᱝ, ᱡᱟᱨᱟᱞ ᱡᱟᱨᱟᱞ᱾ ᱟᱨ ᱚᱠᱟ ᱥᱮᱫ ᱦᱚᱸ ᱦᱚᱞᱟ ᱢᱟ ᱵᱟᱞᱮ ᱪᱟᱞᱟᱣ ᱞᱮᱱᱟ, ᱪᱟᱞᱟᱣ ᱢᱟ ᱪᱟᱞᱟᱣ ᱞᱮᱱᱟᱞᱮ, ᱦᱟᱴ ᱞᱮ ᱪᱟᱞᱟᱣ ᱞᱮᱱᱟ᱾ ᱛᱚ ᱦᱟᱴ ᱨᱮᱭᱟᱜ ᱵᱞᱚᱜ ᱱᱟᱦᱟᱜ ᱵᱟᱹᱧ ᱟᱹᱜᱩ ᱞᱮᱜᱼᱟ᱾ ᱦᱚᱞᱟ ᱫᱚ ᱛᱚᱵᱮ ᱵᱷᱤᱲ ᱦᱚᱸ ᱵᱟᱭ ᱵᱷᱤᱲ ᱛᱟᱦᱮᱱᱚᱜ ᱦᱟᱴ ᱫᱚ, ᱯᱷᱟᱸᱠᱟ ᱯᱷᱟᱸᱠᱟ ᱜᱮ ᱛᱟᱦᱮᱸ ᱠᱟᱱᱟ ᱛᱟᱦᱮᱱᱚᱜ᱾ ᱵᱟᱹᱨᱩᱰᱤ, ᱟᱞᱮ ᱥᱮᱫᱟᱜ ᱵᱟᱹᱨᱩᱰᱤ ᱨᱮ ᱵᱚᱞ ᱮᱱᱮᱡ ᱦᱩᱭᱩᱜ ᱠᱟᱱ ᱛᱟᱦᱮᱸᱫ, ᱰᱟᱱᱥ ᱯᱨᱳᱜᱨᱟᱢ ᱠᱚ᱾ ᱛᱚ ᱦᱚᱲ ᱚᱸᱰᱮ ᱜᱮ ᱪᱟᱞᱟᱣ ᱞᱮᱱᱟ ᱠᱚ᱾ ᱦᱟᱴ ᱫᱚ ᱰᱷᱮᱨ ᱵᱟᱠᱚ ᱦᱮᱡ ᱞᱮᱱᱟ ᱚᱱᱟ ᱥᱟᱭᱤᱰ ᱨᱮᱱ ᱫᱚ, ᱚᱱᱟᱛᱮ ᱱᱟᱦᱟᱜ ᱦᱟᱴ ᱠᱚ ᱯᱷᱟᱸᱠᱟ ᱯᱷᱟᱸᱠᱟ ᱜᱮ, ᱥᱚᱥᱛᱟ ᱥᱩᱵᱤᱫᱷᱟ ᱮᱢ ᱵᱟᱲᱟ ᱠᱟᱛᱮᱫ ᱨᱩᱣᱟᱹᱲ ᱦᱮᱡ ᱦᱩᱭᱱᱟ᱾ ᱛᱚ ᱱᱚᱜᱼᱚᱭ ᱱᱚᱝᱠᱟ ᱛᱟᱦᱮᱸ ᱠᱟᱱᱟ ᱛᱟᱵᱚ ᱛᱮᱦᱮᱧᱟᱜ ᱵᱞᱚᱜ᱾ ᱛᱚ ᱰᱮᱞᱤ ᱢᱟ ᱵᱮᱥ ᱵᱮᱥ ᱠᱚᱱᱴᱮᱱᱴ ᱵᱟᱭ ᱦᱤᱡᱩᱜ ᱜᱮᱭᱟ, ᱮᱱᱛᱮ ᱨᱮᱦᱚᱸ ᱱᱟᱦᱟᱜ ᱰᱮᱞᱤ ᱵᱞᱚᱜ ᱫᱚ ᱦᱤᱡᱩᱜ ᱜᱮᱭᱟ ᱱᱟᱦᱟᱜ᱾ ᱚᱠᱚᱭ ᱪᱚᱠᱚ ᱦᱮᱡ ᱟᱠᱟᱱᱟ, ᱦᱚᱦᱚᱭᱮᱫᱼᱟ ᱠᱚ᱾ ᱛᱚ ᱴᱷᱤᱠ ᱜᱮᱭᱟ, ᱛᱮᱦᱮᱧᱟᱜ ᱵᱞᱚᱜ ᱪᱮᱫ ᱞᱮᱠᱟ ᱵᱩᱡᱷᱟᱹᱣ ᱠᱮᱜᱼᱟ ᱯᱮ ᱱᱟᱦᱟᱜ, ᱱᱤᱦᱟᱹᱛᱤ ᱠᱚᱢᱮᱱᱴ ᱠᱟᱛᱮᱫ ᱯᱮ ᱞᱟᱹᱭᱟ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ ᱮᱱᱠᱷᱟᱱ ᱥᱟᱵᱥᱠᱨᱟᱭᱤᱵ ᱠᱟᱜ ᱛᱟᱵᱚᱱ ᱯᱮ᱾ ᱧᱟᱯᱟᱢ ᱟᱵᱚᱱ ᱱᱮᱠᱥᱴ ᱵᱞᱚᱜ ᱨᱮ᱾ ᱵᱟᱭ ᱵᱟᱭ᱾